ᱢᱚᱬᱮ ᱜᱚᱴᱟᱝ ᱯᱚᱱᱚᱛ ᱨᱮᱱᱟᱜ ᱵᱤᱫᱷᱟᱱᱥᱚᱵᱷᱟ ᱵᱟᱪᱷᱱᱟᱣ ᱨᱮᱱᱟᱜ ᱚᱨᱡᱚ ᱨᱮ ᱧᱮᱞ ᱧᱟᱢ ᱟᱠᱟᱱᱟ, ᱯᱟᱧᱡᱟᱵᱽ ᱨᱮ ᱟᱯ ᱯᱟᱨᱴᱤ ᱡᱤᱛᱠᱟᱹᱨ ᱟᱠᱟᱱᱟᱭ 92 ᱜᱚᱴᱟᱝ ᱥᱤᱴ ᱦᱟᱢᱮᱴ ᱠᱟᱛᱮ᱾ ᱢᱮᱱᱠᱷᱟᱱ ᱱᱤᱛ ᱯᱟᱧᱡᱟᱵᱽ ᱯᱚᱱᱚᱛ ᱨᱮ ᱱᱟᱣᱟ ᱥᱤᱨᱟᱹ ᱢᱚᱱᱛᱨᱤ ᱞᱮᱠᱟᱛᱮ ᱵᱷᱟᱜᱽᱣᱟᱛ ᱢᱟᱱᱮᱠ ᱛᱤᱦᱤᱧ ᱠᱤᱨᱤᱭᱟᱹᱭ ᱦᱟᱛᱟᱣᱟ᱾ ᱢᱚᱬᱮ ᱜᱚᱴᱮᱡ ᱯᱚᱱᱚᱛ ᱨᱮ ᱦᱩᱭᱮᱱᱟ ᱵᱤᱫᱷᱟᱱᱥᱚᱵᱷᱟ ᱵᱟᱪᱷᱱᱟᱣ 2022, ᱡᱟᱦᱟᱸ ᱨᱮ ᱯᱟᱧᱡᱟᱵᱽ ᱯᱚᱱᱚᱛ ᱨᱮ 92 ᱜᱚᱴᱟᱝ ᱥᱤᱴ ᱦᱟᱢᱮᱴ ᱠᱟᱛᱮ ᱡᱤᱛᱠᱟᱹᱨ ᱮᱱᱟᱭ ᱟᱯ ᱯᱟᱨᱴᱤ᱾ ᱟᱯ ᱯᱟᱨᱴᱤ ᱨᱮᱱ ᱱᱟᱣᱟ ᱥᱤᱮᱢ ᱞᱮᱠᱟᱛᱮ ᱛᱤᱦᱤᱧ ᱦᱩᱫᱟᱹᱭ ᱦᱟᱛᱟᱣᱟᱭ ᱵᱷᱟᱜᱽᱣᱟᱱᱛ ᱢᱟᱱ᱾ ਅਕਾਲ ਜੀ, ਮੈਂ ਤੁਹਾਡਾ ਆਪਣਾ ਭਗਵੰਤ ਮਾਨ। 16 ਮਾਰਚ 2022 ਦਿਨ ਬੁੱਧਵਾਰ ਨੂੰ ਸ਼ਹੀਦ ਆਜ਼ਮ ਭਗਤ ਸਿੰਘ ਦੇ ਜੱਦੀ ਪਿੰਡ ਖਟਕੜ ਕਲਾਂ ਵਿਖੇ ਪੰਜਾਬ ਦੇ ਮੁੱਖ ਮੰਤਰੀ ਦਾ ਸਹੁੰ ਚੁੱਕ ਸਮਾਗਮ ਹੋਊਗਾ। ਸਿਰਫ ਮੈਂ ਨਹੀਂ, ਬਲਕਿ ਮੇਰੇ ਨਾਲ ਪੰਜਾਬ ਦੇ 3 ਕਰੋੜ ਲੋਕ, ਉਹ ਵੀ ਮੁੱਖ ਮੰਤਰੀ ਦੀ ਸਹੁੰ ਚੁੱਕਣਗੇ। ਅਸੀਂ ਸਭ ਨੇ ਮਿਲ ਕੇ ਭਗਤ ਸਿੰਘ ਦੇ ਸੁਪਨਿਆਂ ਨੂੰ ਪੂਰਾ ਕਰਨਾ ਹੈ। ਇਸ 16 ਤਰੀਕ ਨੂੰ ਅਸੀਂ ਉਹਨਾਂ ਦੀ ਸੋਚ ਨੂੰ ਅਮਲੀ ਰੂਪ ਦੇਵਾਂਗੇ। ਮੈਂ ਇਕੱਲਾ ਮੁੱਖ ਮੰਤਰੀ ਨਹੀਂ ਬਣਿਆ, ਤੁਸੀਂ ਸਾਰੇ ਪੰਜਾਬ ਦੇ ਲੋਕ ਮੇਰੇ ਨਾਲ ਮੁੱਖ ਮੰਤਰੀ ਬਣੇ। ਇਹ ਸਰਕਾਰ ਤੁਹਾਡੀ ਸਭ ਦੀ ਸਰਕਾਰ ਹੋਊਗੀ, ਤੁਹਾਡੀ ਆਪਣੀ ਸਰਕਾਰ ਹੋਊਗੀ। ਇਸ ਕਰਕੇ ਮੈਂ ਬੇਨਤੀ ਕਰਦਾ ਕਿ ਆਪਣੇ ਇਸ ਬੇਟੇ, ਆਪਣੇ ਭਰਾ ਦਾ ਹੌਸਲਾ ਵਧਾਉਣ ਲਈ 16 ਤਰੀਕ ਨੂੰ ਬੁੱਧਵਾਰ ਨੂੰ ਸਵੇਰੇ 10 ਵਜੇ ਖਟਕੜ ਕਲਾਂ ਜ਼ਰੂਰ ਆਉਣਾ। ᱯᱟᱧᱡᱟᱵᱽ ᱨᱮᱭᱟᱜ ᱪᱮᱦᱨᱟ ᱨᱮ ᱵᱷᱟᱜᱽᱣᱟᱱᱛ ᱢᱟᱱ ᱛᱤᱦᱤᱧ ᱛᱤᱠᱤᱱ ᱵᱤᱨ ᱟᱯ ᱯᱟᱨᱴᱤ ᱨᱮᱱ ᱥᱟᱱᱟᱢ ᱮᱢᱮᱞᱮ ᱟᱨ ᱫᱤᱞᱞᱤ ᱨᱤᱱᱤᱡ ᱥᱤᱨᱟᱹ ᱢᱚᱱᱛᱨᱤ ᱚᱨᱵᱤᱱᱫ ᱠᱮᱡᱨᱤᱣᱟᱞ ᱥᱟᱢᱟᱝ ᱨᱮ ᱥᱤᱨᱟᱹ ᱢᱚᱱᱛᱨᱤ ᱦᱩᱫᱟᱹ ᱨᱮᱭᱟᱜ ᱠᱤᱨᱟᱹ ᱦᱟᱛᱟᱣᱟᱭ᱾ ᱵᱟᱲᱟᱭ ᱛᱮᱱᱟᱜ ᱠᱟᱛᱷᱟ ᱠᱟᱱᱟ, ᱯᱟᱧᱡᱟᱵᱽ ᱯᱚᱱᱚᱛ ᱨᱮ 117 ᱜᱚᱴᱟᱝ ᱵᱤᱫᱷᱟᱱᱥᱚᱵᱷᱟ ᱥᱤᱴ ᱞᱟᱹᱜᱤᱫ ᱛᱮ ᱵᱟᱪᱷᱱᱟᱣ ᱦᱩᱭ ᱟᱠᱟᱱ ᱛᱟᱦᱮᱱᱟ, ᱡᱟᱦᱟᱸ ᱨᱮ 92 ᱜᱚᱴᱟᱝ ᱫᱚ ᱟᱯ ᱯᱟᱨᱴᱤ ᱡᱤᱛᱠᱟᱹᱨ ᱟᱠᱟᱱᱟᱭ ᱟᱨ 18 ᱜᱚᱴᱟᱝ ᱥᱤᱴ ᱫᱚ ᱠᱚᱝᱜᱨᱮᱥ ᱯᱟᱨᱴᱤ ᱦᱟᱢᱮᱴ ᱞᱮᱫᱟᱭ᱾ ᱥᱤᱝᱜᱩᱨ ᱦᱚᱱᱚᱛ ᱨᱮᱭᱟᱜ ᱫᱷᱩᱨᱤ ᱵᱤᱫᱷᱟᱱᱥᱚᱵᱷᱟ ᱠᱷᱚᱱᱟᱜ ᱛᱤᱸᱜᱩ ᱟᱠᱟᱱ ᱛᱟᱦᱮᱱᱟᱭ ᱵᱷᱟᱜᱽᱣᱟᱱᱛ ᱢᱟᱱ ᱟᱨ ᱚᱱᱟ ᱵᱤᱫᱷᱟᱱᱥᱚᱵᱷᱟ ᱥᱤᱴ ᱠᱷᱚᱱᱟᱜ ᱜᱮ ᱛᱤᱸᱜᱩ ᱟᱠᱟᱱ ᱛᱟᱦᱮᱱᱟᱭ ᱠᱚᱝᱜᱨᱮᱥ ᱯᱟᱨᱴᱤ ᱨᱮᱱ ᱫᱤᱞᱣᱟᱨ ᱥᱤᱝ ᱜᱳᱞᱰᱤ, ᱡᱟᱦᱟᱸ ᱨᱮᱫᱚ ᱵᱷᱟᱜᱽᱣᱟᱱᱛ ᱢᱟᱱ 58,206 ᱜᱚᱴᱟᱝ ᱵᱷᱳᱴ ᱛᱮ ᱦᱟᱨᱟᱣ ᱠᱟᱛᱮ ᱡᱤᱛᱠᱟᱹᱨ ᱮᱱᱟ᱾ ᱵᱟᱲᱟᱭ ᱛᱮᱱᱟᱜ ᱠᱟᱛᱷᱟ ᱠᱟᱱᱟ, ᱛᱤᱦᱤᱧ ᱡᱟᱦᱟᱸ ᱠᱤᱨᱟᱹ ᱦᱟᱛᱟᱣ ᱠᱟᱹᱢᱤ ᱦᱚᱨᱟ ᱢᱮᱱᱟᱜ ᱠᱟᱫᱟ, ᱚᱱᱟ ᱠᱟᱹᱢᱤ ᱦᱚᱨᱟ ᱫᱚ ᱥᱟᱹᱦᱤᱫ ᱵᱷᱚᱜᱚᱛ ᱥᱤᱝ ᱟᱜ ᱟᱛᱳ ᱨᱮᱜᱮ ᱱᱚᱣᱟ ᱠᱟᱹᱢᱤ ᱦᱚᱨᱟ ᱢᱮᱱᱟᱜ ᱠᱟᱫᱟ᱾ ᱚᱨᱵᱤᱱᱫ ᱠᱮᱡᱨᱤᱣᱟᱞ ᱟᱜ ᱢᱮᱱ ᱡᱮ ᱵᱷᱚᱜᱚᱛ ᱥᱤᱝ ᱟᱜ ᱟᱛᱳ ᱨᱮ ᱠᱤᱨᱟᱹ ᱦᱟᱛᱟᱣ ᱠᱟᱹᱢᱤ ᱦᱚᱨᱟ ᱱᱚᱣᱟ ᱞᱟᱹᱜᱤᱫ ᱠᱚ ᱫᱚᱦᱚ ᱠᱟᱫᱟ ᱡᱮ ᱵᱷᱚᱜᱚᱛ ᱥᱤᱝ ᱫᱚ ᱫᱤᱥᱚᱢ ᱯᱷᱩᱨᱜᱟᱹᱞ ᱞᱟᱹᱜᱤᱫ ᱛᱮ ᱟᱡᱟᱜ ᱡᱤᱣᱤ ᱟᱞᱟᱭ ᱠᱟᱜ, ᱚᱱᱠᱟ ᱜᱮ ᱵᱷᱟᱜᱽᱣᱟᱱᱛ ᱢᱟᱱ ᱦᱚᱸ ᱯᱟᱧᱡᱟᱵᱽ ᱨᱮᱱ ᱦᱚᱲ ᱠᱚᱣᱟᱜ ᱥᱮᱵᱟᱭ ᱞᱟᱹᱜᱤᱫ ᱛᱮ ᱟᱡᱟᱜ ᱱᱟᱯᱟᱭ ᱯᱟᱹᱣᱲᱤᱭᱮ ᱞᱟᱦᱟᱭᱟᱭ᱾ ᱚᱱᱟ ᱞᱟᱹᱜᱤᱫ ᱛᱮ ᱱᱚᱰᱮ ᱠᱷᱚᱱ ᱜᱮ ᱮᱛᱚᱦᱚᱵ ᱦᱩᱭᱩᱜᱼᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾